ᱟᱪᱪᱷᱟ, ᱮᱭᱟ ᱨᱟᱢ ᱵᱟᱹᱵᱩ, ᱮᱭᱟ ᱚᱠᱟ ᱥᱮᱫ ᱨᱮ ᱟᱹᱰᱤ ᱤᱡ ᱤᱡ ᱜᱮ ᱥᱚ ᱠᱟᱱ ᱫᱚ ᱞᱮᱯᱲᱟ? ᱱᱩᱭ ᱱᱚᱰᱮ ᱟᱵᱚ ᱱᱚᱰᱮ ᱜᱤᱛᱤᱡ ᱟᱠᱟᱱᱟ, ᱱᱩᱭ ᱜᱮ ᱯᱟᱞᱮ ᱤᱡ ᱯᱚᱴᱚᱢ ᱟᱠᱟᱱᱟᱭ᱾ ᱟᱴᱠᱟᱨᱟᱢ᱾ ᱦᱟᱭ ᱨᱮ ᱪᱚᱴ ᱪᱟᱸᱫᱚ, ᱟᱨ ᱪᱮᱫ ᱤᱧ ᱢᱮᱱᱟ, ᱵᱮᱸᱜᱮᱫ ᱢᱟᱨᱥᱟᱞ ᱡᱚᱝ ᱯᱮ ᱥᱟᱱᱛᱟᱲ ᱦᱚᱯᱚᱱ, ᱡᱟᱦᱟᱸ ᱨᱮᱜᱮᱧ ᱧᱮᱞᱮᱫ ᱯᱮᱭᱟ, ᱧᱩ ᱜᱩᱲᱫᱟᱹᱣ ᱠᱟᱛᱮᱱ ᱡᱟᱦᱟᱸ ᱨᱮᱜᱮ ᱯᱮ ᱠᱚᱥᱵᱟᱫ ᱵᱟᱲᱟᱭ ᱠᱟᱱᱟ, ᱱᱟᱯᱟᱭ ᱰᱟᱦᱟᱨ ᱛᱮ ᱛᱟᱲᱟᱢ ᱯᱮ᱾ ᱟᱨ ᱪᱮᱫ ᱤᱧ ᱢᱮᱱᱟ ᱥᱟᱱᱛᱟᱲ ᱦᱚᱯᱚᱱ, ᱟᱨ ᱱᱚᱣᱟ ᱧᱩ ᱱᱤᱥᱟᱹ ᱠᱷᱚᱱ ᱫᱚ ᱟᱹᱰᱤ ᱥᱟᱦᱟ ᱨᱮ ᱛᱟᱦᱮᱱ ᱯᱮ᱾ ᱵᱮᱸᱜᱮᱫ ᱢᱟᱨᱥᱟᱞ ᱯᱮ ᱥᱟᱱᱛᱟᱲ ᱦᱚᱯᱚᱱ, ᱟᱨ ᱱᱟᱯᱟᱭ ᱰᱟᱦᱟᱨ ᱛᱮ ᱛᱟᱲᱟᱢ ᱯᱮ᱾ ᱫᱩ ᱨᱟᱢ ᱵᱟᱹᱵᱩ, ᱵᱮᱨᱮᱫ ᱠᱟᱭ ᱢᱮ᱾ ᱦᱳᱭ ᱫᱟᱫᱟ᱾ ᱡᱟᱦᱟᱸ ᱨᱮᱜᱮᱧ ᱧᱮᱞᱮᱫ ᱯᱮᱭᱟ ᱧᱩ ᱱᱤᱥᱟᱹ ᱠᱟᱛᱮ ᱱᱚᱝᱠᱟ ᱯᱮ ᱜᱷᱚᱞᱴᱟᱣ ᱵᱟᱲᱟᱭ ᱠᱟᱱᱟ, ᱱᱚᱝᱠᱟ ᱨᱮᱫᱚ ᱟᱫᱚ ᱟᱯᱮ ᱫᱚ ᱪᱤᱠᱟ ᱯᱮ ᱢᱟᱨᱟᱝ ᱦᱚᱲ ᱯᱮ ᱵᱮᱱᱟᱜᱼᱟ? ᱵᱮᱨᱮᱫ ᱢᱮ ᱦᱟᱹᱛᱤ ᱢᱚᱞᱚᱝ᱾ ᱤᱝᱞᱤᱥ ᱯᱟᱹᱣᱨᱟᱹ ᱧᱩ ᱠᱟᱜ, ᱤᱡ ᱯᱚᱴᱚᱢ ᱟᱠᱟᱱᱟ, ᱵᱟᱝ ᱴᱷᱤᱠᱟᱹ ᱡᱚᱝ ᱠᱟᱱᱟ᱾ ᱵᱮᱨᱮᱫ ᱢᱮ, ᱵᱮᱨᱮᱫ ᱢᱮ, ᱨᱩᱸᱰᱟᱹ ᱢᱮ᱾ ᱚᱠᱚᱭ ᱠᱟᱱᱟᱢ? ᱤᱧᱮᱢ ᱥᱟᱵ ᱤᱫᱤᱧ ᱠᱟᱱᱟ? ᱤᱧ ᱫᱚ ᱤᱧᱟᱹᱜ ᱢᱚᱥᱛᱤ ᱨᱮ ᱛᱟᱦᱮᱸ ᱦᱚᱪᱚᱧ ᱢᱮ, ᱟᱲᱟᱜ ᱠᱟᱹᱧ ᱢᱮ᱾ ᱪᱮᱠᱟᱜ ᱠᱟᱱᱟ? ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱱᱚᱣᱟ ᱴᱷᱮᱸᱜᱟ ᱫᱚ ᱴᱷᱚᱠᱟᱣ ᱢᱮ᱾ ᱟᱪᱪᱷᱟ ᱫᱟᱫᱟ, ᱱᱩᱠᱩ ᱫᱚ ᱪᱤᱞᱤ ᱦᱚᱲ ᱠᱟᱱᱟ ᱠᱚ? ᱡᱟᱦᱟᱸ ᱨᱮᱜᱮ ᱧᱩ ᱵᱩᱞ ᱠᱟᱛᱮ ᱠᱚ ᱜᱩᱲᱫᱟᱹᱣ ᱵᱟᱲᱟ ᱠᱚᱜ ᱠᱟᱱ ᱫᱚ? ᱟᱨ ᱪᱮᱫ ᱤᱧ ᱢᱮᱱᱟ ᱨᱟᱢ ᱵᱟᱹᱵᱩ, ᱚᱱᱟᱛᱮ ᱟᱢ ᱦᱚᱧ ᱢᱮᱛᱟᱢ ᱠᱟᱱᱟ, ᱱᱚᱣᱟ ᱧᱩ ᱱᱤᱥᱟᱹ ᱠᱷᱚᱱ ᱫᱚ ᱟᱹᱰᱤ ᱥᱟᱦᱟ ᱨᱮ ᱛᱟᱦᱮᱱ ᱢᱮ, ᱟᱨ ᱵᱟᱠᱷᱟᱱ ᱱᱩᱜᱼᱩ ᱱᱩᱠᱩ ᱦᱚᱲ ᱞᱮᱠᱟ ᱟᱢ ᱦᱚᱸ ᱱᱚᱜᱼᱚ ᱱᱚᱝᱠᱟ ᱡᱟᱦᱟᱸᱭ ᱠᱚ ᱥᱟᱵ ᱤᱫᱤ ᱢᱮᱭᱟ ᱫᱷᱟᱠᱟᱲ ᱫᱷᱩᱠᱩᱲ᱾ ᱫᱟᱫᱟ, ᱦᱟᱺᱰᱤ ᱯᱟᱹᱣᱨᱟᱹ ᱫᱚ ᱢᱚᱴᱷᱮ ᱢᱚᱴᱷᱮ ᱵᱟᱢ ᱧᱩ ᱦᱚᱪᱚ ᱫᱟᱲᱮᱭᱟᱹᱧᱟ, ᱵᱚᱨᱚᱝ ᱦᱟᱺᱰᱤ ᱫᱚ ᱫᱟᱜ ᱤᱧ ᱧᱩᱭᱟ᱾ ᱮᱱ ᱨᱮᱦᱚᱸ ᱦᱟᱺᱰᱤ ᱯᱟᱹᱣᱨᱟᱹ ᱧᱩ ᱠᱷᱚᱱ ᱫᱚ ᱟᱹᱰᱤ ᱵᱷᱮᱜᱟᱨ ᱥᱮᱫ ᱨᱮ ᱦᱤᱱᱟᱹᱧᱟ᱾ ᱦᱳᱭ, ᱚᱱᱟᱜᱤᱧ ᱢᱮᱛᱟᱢ ᱠᱟᱱᱟ, ᱱᱚᱣᱟ ᱱᱤᱥᱟᱹ ᱠᱷᱚᱱ ᱫᱚ ᱟᱹᱰᱤ ᱥᱟᱦᱟ ᱛᱟᱦᱮᱱ ᱢᱮ᱾ ᱱᱚᱣᱟ ᱠᱷᱚᱱ ᱫᱚ ᱦᱟᱺᱰᱤ ᱯᱟᱹᱣᱨᱟᱹ ᱫᱚ ᱧᱩ ᱫᱚ ᱵᱟᱭ ᱴᱷᱤᱠᱟ᱾ ᱚᱱᱟᱛᱮ ᱟᱵᱚ ᱥᱟᱱᱛᱟᱲ ᱦᱚᱯᱚᱱ ᱢᱟ ᱪᱮᱫ ᱨᱮᱦᱚᱸ ᱵᱟᱠᱚ ᱮᱞᱟᱣᱮᱫ ᱵᱚᱱᱟ, ᱱᱚᱜᱼᱚ ᱱᱟ ᱧᱩ ᱱᱤᱥᱟᱹ, ᱧᱩ ᱯᱟᱹᱣᱨᱟᱹ ᱨᱮᱜᱮ ᱵᱚᱱ ᱛᱟᱦᱮᱱ ᱠᱟᱱ ᱫᱚ᱾ ᱢᱟ ᱥᱟᱢᱵᱲᱟᱜ ᱢᱮ ᱥᱟᱱᱛᱟᱲ ᱦᱚᱯᱚᱱ᱾ ᱮ, ᱟᱢ ᱫᱚ ᱦᱚᱲ ᱠᱟᱱᱟᱢ ᱪᱮ ᱵᱚᱲ ᱠᱟᱱᱟᱢ? ᱮᱱᱟᱝ ᱜᱮ ᱦᱟᱸᱰᱮ ᱱᱩᱭ ᱵᱩᱞ ᱦᱚᱲᱤᱧ ᱵᱮᱨᱮᱫ ᱠᱮᱫᱮᱭᱟ, ᱟᱨᱦᱚᱸ ᱱᱤᱛᱚᱜ ᱟᱢ᱾ ᱦᱟᱯᱮ ᱛᱷᱤᱨᱚᱜ ᱢᱮ ᱨᱟᱢ ᱵᱟᱹᱵᱩ᱾ ᱢᱟᱨᱟᱝ ᱵᱟ, ᱱᱩᱭ ᱫᱚ ᱟᱹᱵᱤᱱᱤᱡ ᱦᱚᱯᱚᱱ ᱜᱮ? ᱦᱳᱭ ᱵᱟᱹᱵᱩ, ᱱᱩᱭ ᱫᱚ ᱟᱹᱞᱤᱧᱤᱡ ᱦᱚᱯᱚᱱ ᱜᱮ ᱵᱟᱺᱰᱤ᱾ ᱟᱪᱪᱷᱟ᱾ ᱱᱩᱭ ᱵᱮᱴᱟ ᱢᱮᱛᱟᱭ ᱠᱟᱱᱟ, ᱟᱞᱚᱢ ᱠᱟᱹᱢᱤᱭᱟ ᱮᱴᱟᱜ ᱮᱴᱟᱜ, ᱵᱟᱠᱷᱟᱱᱤᱧ ᱮᱢᱟᱢᱟ ᱢᱤᱫ ᱪᱮᱴᱟᱜ᱾ ᱟᱨ ᱵᱟᱝ ᱵᱟᱝ ᱛᱮ ᱠᱟᱹᱢᱤ ᱠᱮᱫ ᱜᱮ ᱮᱴᱟᱜ ᱮᱴᱟᱜ᱾ ᱛᱟᱭᱚᱢᱤᱧ ᱪᱮᱴᱟᱜ ᱠᱮᱫᱮ ᱠᱷᱟᱱ ᱥᱤᱫᱷᱟᱹᱭ ᱦᱮᱡ ᱮᱱᱟ ᱵᱷᱟᱴᱤ᱾ ᱟᱨ ᱱᱤᱛᱚᱝ ᱫᱚ ᱟᱦᱟᱨ ᱤᱫᱤ ᱠᱟᱛᱮᱱᱤᱧ ᱡᱚᱵᱮ ᱠᱟᱭᱟ᱾ ᱟᱫᱚ ᱪᱮᱫ ᱮ ᱠᱟᱹᱢᱤ ᱠᱮᱫ ᱢᱟᱨᱟᱝ ᱵᱟ ᱮᱴᱟᱜ ᱮᱴᱟᱜ ᱫᱚ? ᱵᱟᱹᱵᱩ ᱱᱩᱭ ᱥᱮ᱾ ᱵᱟᱵᱟ, ᱵᱟᱵᱟ, ᱟᱞᱚᱢ ᱞᱟᱹᱭᱟ ᱵᱟᱵᱟ, ᱵᱟᱠᱷᱟᱱᱤᱧ ᱠᱟᱱ ᱱᱚᱰᱮ ᱜᱤᱧ ᱩᱛᱟᱹᱨᱟ᱾ ᱟᱞᱚᱢ ᱤᱡᱮ, ᱟᱞᱚᱢ ᱤᱡᱮ ᱥᱩᱠᱨᱤ ᱢᱟ, ᱵᱟᱠᱷᱟᱱ ᱱᱚᱣᱟ ᱯᱟᱸᱜᱟ ᱴᱷᱮᱸᱜᱟ ᱛᱮᱜᱮ ᱞᱟᱝ ᱴᱷᱩᱱᱩ ᱢᱮᱭᱟ᱾ ᱵᱟᱹᱧ ᱞᱟᱹᱭᱟ, ᱵᱟᱹᱧ ᱞᱟᱹᱭᱟ, ᱱᱚᱰᱮ ᱥᱚᱦᱚᱡ ᱜᱮᱢ ᱠᱟᱹᱢᱤᱭᱟ ᱟᱨ ᱵᱟᱹᱧ ᱞᱟᱹᱭᱟ᱾ ᱟᱪᱪᱷᱟ, ᱦᱟᱯᱮ ᱛᱷᱤᱨ ᱞᱮᱱ ᱯᱮ, ᱛᱷᱤᱨ ᱞᱮᱱ ᱯᱮ, ᱤᱧᱟᱹᱜ ᱠᱟᱛᱷᱟ ᱟᱸᱡᱚᱢ ᱞᱮᱯᱮ᱾ ᱟᱯᱮ ᱢᱟ ᱪᱮᱫ ᱦᱚᱸ ᱵᱟᱯᱮ ᱴᱷᱤᱠᱟᱹᱭᱮᱜᱼᱟ, ᱟᱵᱚ ᱫᱚ ᱟᱹᱰᱤ ᱨᱮᱸᱜᱮᱡ ᱦᱚᱲ ᱠᱟᱱᱟ ᱵᱚᱱ᱾ ᱚᱱᱟᱛᱤᱧ ᱢᱮᱛᱟ ᱯᱮ ᱠᱟᱱᱟ, ᱧᱩ ᱱᱤᱥᱟᱹ ᱠᱷᱚᱱ ᱫᱚ ᱟᱹᱰᱤ ᱥᱟᱦᱟ ᱨᱮ ᱛᱟᱦᱮᱱ ᱯᱮ᱾ ᱵᱟᱹᱦᱩ ᱠᱚ ᱪᱤᱠᱟ ᱯᱮ ᱟᱹᱥᱩᱞ ᱠᱚᱣᱟ, ᱪᱤᱠᱟ ᱵᱚᱱ ᱟᱹᱥᱩᱞ ᱠᱚᱣᱟ, ᱟᱹᱜᱩ ᱟᱠᱟᱫ ᱠᱚᱣᱟ ᱵᱚᱱ᱾ ᱚᱱᱟᱛᱤᱧ ᱢᱮᱛᱟ ᱯᱮ ᱠᱟᱱᱟ, ᱛᱮᱦᱮᱧ ᱠᱷᱚᱱ ᱦᱟᱺᱰᱤ ᱯᱟᱹᱣᱨᱟᱹ ᱠᱷᱚᱱ ᱫᱚ ᱟᱹᱰᱤ ᱥᱟᱦᱟ ᱨᱮ ᱛᱟᱦᱮᱱ ᱯᱮ ᱟᱨ ᱱᱟᱯᱟᱭ ᱰᱟᱦᱟᱨ ᱛᱮᱵᱚᱱ ᱛᱟᱲᱟᱢᱟ᱾ ᱚᱱᱟᱛᱤᱧ ᱢᱮᱛᱟ ᱯᱮ ᱠᱟᱱᱟ, ᱱᱚᱣᱟ ᱦᱟᱺᱰᱤ ᱯᱟᱹᱣᱨᱟᱹ ᱠᱷᱚᱱ ᱫᱚ ᱟᱹᱰᱤ ᱥᱟᱦᱟ ᱨᱮ ᱛᱟᱦᱮᱱ ᱯᱮ ᱛᱮᱦᱮᱧ ᱠᱷᱚᱱ ᱫᱚ᱾ ᱦᱳᱭ ᱫᱟᱫᱟ, ᱛᱮᱦᱮᱧ ᱠᱷᱚᱱ ᱦᱟᱺᱰᱤ ᱯᱟᱹᱣᱨᱟᱹ ᱧᱩᱧ ᱵᱟᱹᱜᱤᱭᱟ ᱟᱨ ᱱᱟᱯᱟᱭ ᱰᱟᱦᱟᱨ ᱛᱮᱞᱮ ᱛᱟᱲᱟᱢᱟ᱾ ᱦᱳᱭ, ᱱᱟᱯᱟᱭ ᱰᱟᱦᱟᱨ ᱛᱮᱜᱮ ᱵᱚᱱ ᱛᱟᱲᱟᱢᱟ ᱡᱚᱛᱚ ᱦᱚᱲ᱾ ᱦᱳᱭ ᱫᱟᱫᱟ, ᱛᱮᱦᱮᱧ ᱠᱷᱚᱱ ᱦᱟᱺᱰᱤ ᱯᱟᱹᱣᱨᱟᱹ ᱧᱩᱧ ᱵᱟᱹᱜᱤᱭᱟ ᱟᱨ ᱱᱟᱯᱟᱭ ᱰᱟᱦᱟᱨ ᱛᱮᱞᱮ ᱛᱟᱲᱟᱢᱟ᱾ ᱦᱳᱭ᱾ ᱦᱳᱭ, ᱟᱨ ᱱᱚᱣᱟ ᱤᱡ ᱠᱷᱚᱱ ᱦᱚᱸ ᱟᱹᱰᱤ ᱥᱟᱦᱟᱨ ᱛᱟᱦᱮᱱ ᱯᱮ, ᱟᱹᱲᱤᱥ ᱜᱮ ᱥᱚ ᱠᱟᱱᱟ᱾ ᱪᱮᱫ ᱟᱹᱵᱤᱱ ᱛᱤᱸᱜᱩ ᱛᱷᱤᱨ ᱮᱱᱟ? ᱫᱩ ᱟᱦᱟᱨ ᱠᱷᱚᱱᱟᱜ ᱡᱚᱵᱮ ᱦᱤᱡᱩᱜ ᱵᱤᱱ᱾ ᱫᱩ ᱨᱟᱢ ᱵᱟᱹᱵᱩ, ᱟᱨ ᱱᱩᱠᱤᱱ ᱜᱟᱥᱟᱣ ᱧᱚᱜ ᱦᱚᱴᱚ ᱠᱟᱠᱤᱱ ᱢᱮ᱾ ᱤᱫᱤ ᱠᱤᱱ ᱢᱮ ᱱᱩᱠᱤᱱ᱾ ᱤᱧ ᱫᱚᱛᱚ ᱠᱚ, ᱛᱩᱫ ᱢᱮ᱾ ᱪᱚᱞ, ᱪᱚᱞ, ᱪᱚᱞ᱾ ᱥᱟᱱᱟᱢ ᱧᱮᱧᱮᱞ ᱵᱚᱭᱦᱟ ᱢᱤᱥᱤ ᱠᱚᱜᱮ ᱡᱚᱦᱟᱨ᱾ ᱧᱩ ᱱᱤᱥᱟᱹ ᱠᱷᱚᱱ ᱫᱚ ᱟᱹᱰᱤ ᱜᱮ ᱥᱟᱦᱟ ᱨᱮ ᱛᱟᱦᱮᱱ ᱯᱮ, ᱪᱮᱫᱟᱜ ᱥᱮ ᱧᱩ ᱱᱤᱥᱟᱹ ᱠᱟᱛᱮᱱ ᱫᱚ ᱫᱤᱥᱟᱹ ᱦᱚᱸ ᱵᱟᱭ ᱦᱤᱡᱩᱜᱼᱟ ᱟᱨ ᱚᱠᱚᱭ ᱦᱚᱸ ᱵᱟᱢ ᱴᱷᱤᱠᱟᱹ ᱠᱚᱣᱟ, ᱪᱤᱞᱤ ᱦᱚᱸ ᱵᱚᱭᱦᱟ ᱢᱤᱥᱤ ᱪᱤᱞᱤ ᱦᱚᱸ ᱵᱟᱢ ᱴᱷᱤᱠᱟᱹ ᱠᱚᱣᱟ ᱧᱩ ᱱᱤᱥᱟᱹ ᱠᱟᱛᱮᱱ ᱫᱚ᱾ ᱛᱚ ᱚᱱᱟᱛᱮ ᱟᱯᱮᱧ ᱞᱟᱹᱭ ᱥᱚᱫᱚᱨ ᱟᱯᱮ ᱠᱟᱱᱟ, ᱦᱟᱺᱰᱤ ᱯᱟᱹᱣᱨᱟᱹ ᱧᱩ ᱱᱤᱥᱟᱹ ᱠᱷᱚᱱ ᱫᱚ ᱟᱹᱰᱤ ᱜᱮ ᱥᱟᱦᱟ ᱨᱮ ᱛᱟᱦᱮᱱ ᱯᱮ, ᱪᱮᱫᱟᱜ ᱥᱮ ᱧᱩ ᱱᱤᱥᱟᱹ ᱠᱟᱛᱮᱱ ᱫᱤᱥᱟᱹ ᱦᱚᱸ ᱵᱟᱭ ᱦᱤᱡᱩᱜᱼᱟ, ᱪᱮᱫ ᱠᱟᱹᱢᱤ ᱦᱚᱸ ᱵᱟᱭ ᱮᱢᱟ ᱧᱩ ᱠᱟᱛᱮᱱ᱾ ᱛᱚ ᱚᱱᱟᱜᱤᱧ ᱞᱟᱹᱭ ᱥᱚᱫᱚᱨ ᱟᱯᱮ ᱠᱟᱱᱟ᱾ ᱛᱮᱦᱮᱧ ᱚᱱᱠᱟᱱ ᱵᱷᱤᱰᱤᱭᱳ ᱜᱮᱞᱮ ᱵᱮᱱᱟᱣ ᱟᱠᱟᱫᱼᱟ, ᱥᱟᱱᱛᱷᱟᱞᱤ ᱢᱤᱰᱤᱭᱟ ᱚᱯᱷᱤᱥᱤᱭᱟᱞ ᱤᱭᱩᱴᱩᱵᱽ ᱪᱮᱱᱮᱞ᱾ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱧᱮᱧᱮᱞ ᱵᱚᱭᱦᱟ ᱢᱤᱥᱤ ᱠᱚᱯᱮ ᱱᱟᱣᱟ ᱜᱮᱭᱟ, ᱮᱱᱠᱷᱟᱱ ᱫᱚ ᱚᱱᱟ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱯᱮ᱾ ᱟᱸᱡᱚᱢ ᱠᱮᱫ ᱜᱮᱭᱟ ᱯᱮ, ᱥᱟᱱᱛᱷᱟᱞᱤ ᱢᱤᱰᱤᱭᱟ ᱚᱯᱷᱤᱥᱤᱭᱟᱞ ᱤᱭᱩᱴᱩᱵᱽ ᱪᱮᱱᱮᱞ, ᱚᱱᱟ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱯᱮ᱾ ᱟᱨ ᱱᱩᱜᱼᱩ ᱱᱩᱠᱤᱱ ᱞᱮᱠᱟ ᱮᱠᱫᱚᱢ ᱟᱞᱚᱯᱮ ᱱᱤᱥᱟᱹᱜᱼᱟ᱾ ᱥᱟᱱᱛᱟᱲ ᱦᱚᱯᱚᱱ, ᱱᱤᱱᱟᱹᱜ ᱤᱧ ᱞᱟᱹᱭ ᱥᱚᱫᱚᱨ ᱟᱯᱮ ᱠᱟᱱᱟ, ᱵᱚᱭᱦᱟ ᱠᱚ, ᱡᱟᱦᱟᱸ ᱛᱤᱱᱟᱹᱜ ᱜᱮᱯᱮ ᱧᱩ ᱱᱤᱥᱟᱹᱜ ᱠᱟᱱᱟ, ᱛᱚ ᱛᱮᱦᱮᱧ ᱠᱷᱚᱱ ᱧᱩᱭ ᱨᱮᱦᱚᱸ ᱯᱮ, ᱯᱟᱨ ᱩᱱᱟᱹᱜ ᱫᱚ ᱟᱞᱚᱯᱮ ᱱᱤᱥᱟᱹᱜᱼᱟ᱾ ᱱᱩᱠᱤᱱ ᱡᱟᱦᱟᱸ ᱞᱮᱠᱟ ᱚᱱᱠᱟ ᱠᱤᱱ ᱱᱤᱥᱟᱹ ᱟᱠᱟᱱᱟ, ᱛᱮᱦᱮᱧ ᱱᱩᱭ ᱛᱟᱞᱮ ᱤᱡ ᱯᱚᱴᱚᱢ ᱩᱛᱟᱹᱨ ᱮᱱᱟᱭ᱾ ᱛᱚ ᱚᱱᱟᱛᱮ ᱱᱤᱛᱚᱜ ᱟᱹᱰᱤ ᱢᱩᱥᱠᱤᱞ ᱨᱮ ᱢᱮᱱᱟᱜ ᱞᱮᱭᱟ ᱱᱩᱠᱩ ᱠᱚ ᱵᱩᱡᱷᱟᱹᱣ ᱨᱮ᱾ ᱛᱚ ᱴᱷᱤᱠ ᱜᱮᱭᱟ ᱱᱟᱦᱟᱜ, ᱱᱚᱣᱟ ᱵᱷᱤᱰᱤᱭᱳ ᱞᱮ ᱵᱮᱱᱟᱣ ᱠᱟᱜᱼᱟ, ᱪᱮᱫ ᱞᱮᱠᱟ ᱦᱩᱭ ᱟᱠᱟᱱᱟ, ᱛᱚ ᱟᱯᱮ ᱜᱮᱯᱮ ᱵᱟᱰᱟᱭ ᱦᱚᱪᱚ ᱞᱮᱭᱟ, ᱵᱮᱥ ᱞᱮ ᱠᱟᱹᱢᱤ ᱠᱟᱜᱼᱟ, ᱵᱟᱞᱮ ᱠᱟᱹᱢᱤ ᱠᱟᱜᱼᱟ᱾ ᱥᱟᱱᱟᱢ ᱠᱚᱜᱮ ᱡᱚᱦᱟᱨ᱾